ᱢᱟᱨᱥᱟᱞ ᱫᱟ? ᱟᱪᱪᱷᱟ, ᱢᱟᱥᱮ ᱞᱟᱹᱭ ᱢᱮ, ᱮᱱᱟᱱ ᱫᱚ ᱚᱠᱟᱛᱮᱢ ᱥᱮᱱ ᱠᱟᱱ ᱛᱟᱦᱮᱱᱟ? ᱟᱨ ᱤᱧ ᱫᱚ ᱜᱚᱴᱟᱧ ᱯᱟᱱᱛᱮ ᱵᱟᱲᱟᱭᱮᱫ ᱢᱮᱭᱟ᱾ ᱚ, ᱮᱱᱟᱱ ᱫᱚ ᱠᱚᱞᱮᱡᱽ ᱤᱧ ᱥᱮᱱ ᱠᱟᱱ ᱛᱟᱦᱮᱱᱟ᱾ ᱟᱪᱪᱷᱟ, ᱢᱟ ᱞᱟᱹᱭ ᱛᱟᱞᱟᱝ ᱢᱮ, ᱪᱮᱫ ᱠᱟᱛᱷᱟ ᱠᱟᱱᱟ? ᱢᱟᱨᱥᱟᱞ ᱫᱟ, ᱠᱟᱛᱷᱟ ᱫᱚ ᱟᱹᱰᱤ ᱱᱟᱯᱟᱭ ᱜᱮᱭᱟ᱾ ᱟᱪᱪᱷᱟ ᱢᱟᱨᱥᱟᱞ ᱫᱟ, ᱟᱢ ᱫᱚ ᱚᱞᱚᱜ ᱯᱟᱲᱦᱟᱜ ᱥᱟᱶᱛᱮ ᱛᱩᱢᱫᱟᱜ ᱨᱩ, ᱴᱟᱢᱟᱠ ᱨᱩ ᱟᱨ ᱫᱚᱝ ᱥᱚᱜᱚᱭ ᱟᱨ ᱠᱟᱹᱢᱤ, ᱱᱚᱣᱟ ᱠᱚ ᱡᱚᱛᱚ ᱜᱮᱢ ᱵᱟᱲᱟᱭᱟ᱾ ᱢᱮᱱᱠᱷᱟᱱ ᱢᱟᱨᱥᱟᱞ ᱫᱟ, ᱤᱧ ᱫᱚ ᱱᱚᱣᱟ ᱠᱚ ᱡᱚᱛᱚ ᱠᱟᱹᱢᱤ ᱫᱚ ᱵᱟᱹᱧ ᱵᱟᱲᱟᱭᱟ᱾ ᱧᱮᱞ ᱢᱮ ᱢᱳᱦᱚᱱ, ᱱᱮᱛᱟᱨ ᱫᱚ ᱡᱚᱛᱚ ᱞᱮᱠᱟᱱ ᱠᱟᱹᱢᱤ ᱥᱮᱬᱟ ᱫᱚᱨᱠᱟᱨ, ᱡᱮᱢᱚᱱ ᱚᱞᱚᱜ ᱜᱷᱟᱹᱲᱤᱡ ᱚᱞᱚᱜ ᱟᱨ ᱠᱟᱹᱢᱤ ᱜᱷᱟᱹᱲᱤᱡ ᱠᱟᱹᱢᱤ, ᱟᱨᱦᱚᱸ ᱚᱱᱠᱟ ᱜᱮ ᱮᱢᱟᱱ ᱛᱮᱭᱟᱜ ᱠᱟᱹᱢᱤ ᱢᱮᱱᱟᱜᱼᱟ᱾ ᱱᱚᱣᱟ ᱠᱚ ᱟᱯᱱᱟᱨ ᱜᱮ ᱵᱟᱲᱟᱭ ᱛᱟᱦᱮᱱ ᱠᱷᱟᱡ ᱟᱹᱰᱤ ᱜᱮ ᱱᱟᱯᱟᱭᱚᱜᱼᱟ᱾ ᱥᱟᱹᱨᱤᱜᱮᱢ ᱢᱮᱱᱫᱟ ᱢᱟᱨᱥᱟᱞ ᱵᱚᱭᱦᱟ, ᱱᱮᱛᱟᱨ ᱠᱟᱛᱮ ᱫᱚ ᱡᱚᱛᱚ ᱞᱮᱠᱟᱱ ᱠᱟᱹᱢᱤ ᱜᱮ ᱥᱮᱬᱟ ᱫᱚᱨᱠᱟᱨ᱾ ᱮᱭᱟ, ᱟᱨ ᱟᱢᱟᱜ ᱠᱟᱛᱷᱟ ᱫᱚ ᱵᱟᱢ ᱞᱟᱹᱭ ᱞᱮᱫ? ᱤᱧᱟᱹᱜ ᱠᱟᱛᱷᱟ? ᱟᱪᱪᱷᱟ, ᱴᱷᱤᱠ ᱜᱮᱭᱟᱧ ᱞᱟᱹᱭᱟᱢ ᱠᱟᱱᱟ᱾ ᱢᱮᱱᱮᱫ ᱛᱟᱦᱮᱱᱟᱹᱧ, ᱢᱟᱨᱥᱟᱞ ᱫᱟ, ᱵᱟᱡᱟᱨ ᱥᱮᱫ ᱫᱟᱬᱟᱱ ᱞᱟᱝ ᱥᱮᱱ᱾ ᱟᱫᱚ ᱟᱢ ᱜᱮ ᱪᱮᱫ ᱮᱢ ᱢᱮᱱᱮᱫ ᱠᱟᱱ ᱛᱟᱞᱟᱝᱟ? ᱮᱭᱟ, ᱛᱤᱦᱤᱧ ᱫᱚ ᱵᱟᱫ ᱠᱟᱜ ᱢᱮᱥᱮ, ᱵᱟᱡᱟᱨ ᱫᱟᱬᱟᱱ ᱫᱚ ᱜᱟᱯᱟ ᱞᱟᱝ ᱥᱮᱱᱚᱜᱼᱟ᱾ ᱵᱟᱝᱟ ᱢᱟᱨᱥᱟᱞ ᱫᱟ, ᱛᱤᱦᱤᱧ ᱜᱮ ᱪᱚᱞᱚ᱾